ᱥᱟᱱᱛᱟᱲ ᱠᱚᱲᱟ, ᱤᱧ ᱫᱚ ᱦᱟᱸᱰᱮ ᱵᱟᱹᱧ ᱠᱟᱹᱢᱤᱭᱟ, ᱤᱧ ᱫᱚ ᱱᱚᱰᱮ ᱵᱟᱹᱧ ᱠᱟᱹᱢᱤᱭᱟ, ᱠᱩᱲᱤ ᱠᱚ ᱧᱮᱞᱤᱧᱟ, ᱞᱟᱡᱟᱣ ᱜᱤᱧ ᱵᱩᱡᱷᱟᱹᱣᱟ, ᱥᱚᱱᱢᱟᱱ ᱰᱩᱵᱟᱹᱜ ᱛᱤᱧᱟ᱾ ᱚᱱᱠᱟᱛᱮ ᱠᱩᱲᱤ ᱠᱚ ᱪᱟᱞᱟᱜ ᱦᱤᱡᱩᱜᱼᱟ, ᱤᱧ ᱚᱸᱰᱮ ᱵᱟᱹᱧ ᱠᱟᱹᱢᱤ᱾ ᱵᱚᱭᱦᱟ, ᱟᱢ ᱚᱠᱟᱴᱟᱜ ᱥᱚᱱᱢᱟᱱ ᱨᱮᱱᱟᱜ ᱮᱢ ᱞᱟᱹᱭ ᱮᱫᱟ? ᱟᱢ ᱜᱚᱜᱚ ᱵᱟᱵᱟ ᱢᱤᱫ ᱵᱮᱞᱟ ᱛᱷᱟᱹᱨᱤ ᱯᱮᱨᱮᱡ ᱫᱟᱠᱟ ᱡᱚᱢ ᱦᱚᱪᱚ ᱢᱮ ᱞᱟᱹᱜᱤᱫ ᱵᱟᱨᱦᱮ ᱨᱮ, ᱵᱟᱹᱭᱦᱟᱹᱲ ᱨᱮ ᱥᱟᱨᱟᱫᱤᱱ ᱠᱤᱱ ᱠᱟᱹᱢᱤᱭᱮᱫᱟ, ᱚᱱᱟ ᱦᱚᱸ ᱪᱷᱟᱹᱛᱤ ᱢᱩᱥᱞᱟᱹ ᱴᱷᱮᱡ᱾ ᱟᱨ ᱟᱢ ᱜᱚᱜᱚ ᱰᱟᱦᱟᱨ ᱟᱲᱮ ᱨᱮ ᱯᱟᱹᱣᱨᱟᱹ ᱦᱟᱺᱰᱤ ᱟᱹᱠᱷᱨᱤᱧ ᱮᱫᱟ, ᱚᱱᱟ ᱛᱮᱫᱚ ᱞᱟᱡᱟᱣ ᱟᱨ ᱥᱚᱱᱢᱟᱱ ᱫᱚ ᱵᱟᱝ ᱰᱩᱵᱟᱹᱜ ᱠᱟᱱ ᱛᱟᱢᱟ? ᱟᱨ ᱟᱢ ᱚᱠᱟᱴᱟᱜ ᱥᱚᱱᱢᱟᱱ ᱥᱮ ᱞᱟᱡᱟᱣ ᱨᱮᱱᱟᱜ ᱠᱟᱛᱷᱟᱢ ᱞᱟᱹᱭ ᱮᱫᱟ ᱵᱚᱭᱦᱟ? ᱟᱢ ᱤᱱᱟᱹᱜ ᱜᱮ ᱞᱟᱡᱟᱣ ᱟᱨ ᱥᱚᱱᱢᱟᱱ ᱢᱮᱱᱟᱜ ᱛᱟᱢ ᱠᱷᱟᱱ ᱫᱚ ᱟᱢ ᱜᱚᱜᱚ ᱵᱟᱵᱟ ᱫᱚ ᱢᱩᱥᱞᱟᱹ ᱴᱷᱮᱡ ᱫᱚ ᱠᱟᱹᱢᱤ ᱵᱟᱢ ᱥᱮᱱ ᱦᱚᱪᱚ ᱠᱤᱱᱟ, ᱟᱨ ᱟᱢ ᱫᱩᱲᱩᱵ ᱫᱩᱲᱩᱵ ᱫᱟᱠᱟᱢ ᱡᱚᱢ ᱦᱚᱪᱚ ᱠᱤᱱᱟ᱾ ᱟᱨ ᱟᱢᱟᱜ ᱯᱚᱠᱮᱴ ᱨᱮ 1 ᱴᱟᱠᱟ ᱯᱚᱭᱥᱟ ᱵᱟᱹᱱᱩᱜ ᱛᱟᱢᱟ, ᱟᱨ ᱞᱟᱡᱟᱣ ᱟᱨ ᱥᱚᱱᱢᱟᱱ ᱨᱮᱱᱟᱜ ᱠᱟᱛᱷᱟᱢ ᱞᱟᱹᱭ ᱮᱫᱟ᱾ ᱥᱚᱱᱢᱟᱱ ᱟᱨ ᱞᱟᱡᱟᱣ ᱫᱚ ᱩᱱᱠᱩ ᱴᱷᱮᱡ ᱢᱮᱱᱟᱜᱼᱟ ᱡᱟᱦᱟᱸᱭ ᱴᱷᱮᱡ ᱴᱟᱠᱟ ᱢᱮᱱᱟᱜᱼᱟ᱾ ᱟᱨ ᱟᱸᱡᱚᱢ ᱢᱮ, ᱟᱢ ᱞᱟᱡᱟᱣ ᱟᱨ ᱥᱚᱱᱢᱟᱱ ᱫᱚ ᱦᱤᱲᱤᱧ ᱠᱟᱜ ᱢᱮ, ᱪᱮᱫᱟᱜ ᱥᱮ ᱟᱵᱚ ᱫᱚ ᱨᱮᱸᱜᱮᱡ ᱦᱚᱯᱚᱱ ᱠᱟᱱᱟ ᱵᱚᱱ, ᱵᱟᱵᱚᱱ ᱠᱟᱹᱢᱤ ᱠᱷᱟᱡ ᱯᱚᱭᱥᱟ ᱦᱩᱭᱩᱜᱼᱟ ᱪᱮᱠᱟᱛᱮ? ᱟᱨ ᱡᱚᱠᱷᱚᱱ ᱟᱢ ᱜᱚᱜᱚ ᱵᱟᱵᱟ ᱫᱩᱲᱩᱵ ᱠᱟᱛᱮ ᱮᱢ ᱡᱚᱢ ᱦᱚᱪᱚ ᱠᱤᱱᱟ, ᱛᱚᱠᱷᱚᱱᱮᱢ ᱢᱮᱱᱟ ᱥᱚᱱᱢᱟᱱ ᱟᱨ ᱞᱟᱡᱟᱣ ᱨᱮᱱᱟᱜ᱾ ᱟᱨ ᱟᱸᱡᱚᱢ ᱢᱮ ᱵᱚᱭᱦᱟ, ᱠᱟᱹᱢᱤ ᱞᱟᱹᱜᱤᱫ ᱛᱮᱫᱚ ᱥᱚᱱᱢᱟᱱ ᱟᱨ ᱞᱟᱡᱟᱣ ᱫᱚ ᱪᱮᱫ ᱦᱚᱸ ᱵᱟᱝ ᱠᱟᱱᱟ᱾ ᱢᱩᱪᱟᱹᱫ ᱨᱮ ᱢᱤᱫᱴᱮᱡ ᱠᱟᱛᱷᱟ ᱜᱤᱧ ᱞᱟᱹᱭᱟ, ᱠᱟᱹᱢᱤ ᱢᱮ ᱢᱚᱱ ᱛᱮ, ᱡᱟᱦᱟᱸ ᱨᱮᱜᱮᱢ ᱠᱟᱹᱢᱤᱭᱮᱫᱟ, ᱢᱤᱫ ᱫᱤᱱ ᱥᱟᱠᱥᱮᱥ ᱦᱩᱭᱩᱜᱼᱟ᱾ ᱱᱚᱣᱟ ᱫᱩᱱᱤᱭᱟᱹ ᱨᱮ ᱪᱮᱫ ᱠᱟᱹᱢᱤ ᱦᱚᱸ ᱵᱟᱹᱱᱩᱜᱼᱟ ᱡᱟᱦᱟᱸ ᱠᱟᱹᱢᱤ ᱛᱮ ᱥᱟᱠᱥᱮᱥ ᱵᱟᱢ ᱦᱩᱭᱩᱜᱼᱟ᱾